ᱤᱥᱥᱚᱨᱟᱜ ᱜᱮ ᱢᱚᱦᱤᱢᱟ ᱟᱨ ᱥᱟᱨᱦᱟᱣ ᱦᱩᱭᱩᱜ ᱛᱟᱭ ᱢᱟ᱾ ᱮᱱᱛᱮ ᱡᱚᱜᱟᱲ ᱟᱨᱮ ᱡᱚᱛᱚᱱ ᱠᱟᱜ ᱵᱚᱱᱟ ᱟᱨ ᱩᱱᱤᱭᱟᱜ ᱫᱟᱭᱟ ᱛᱮᱜᱮ ᱱᱚᱜᱼᱚᱭ ᱢᱚᱡᱽ ᱥᱟᱶᱦᱮᱫ, ᱢᱚᱡᱽ ᱫᱤᱱ ᱟᱵᱚᱣᱟᱜ ᱡᱤᱭᱚᱱ ᱨᱮ ᱡᱚᱲᱟᱣ ᱠᱟᱜᱼᱟ᱾ ᱟᱫᱚ ᱛᱤᱦᱤᱧ ᱟᱵᱚ ᱵᱚᱱ ᱵᱟᱰᱟᱭᱟ ᱡᱮ ᱠᱤ ᱛᱤᱦᱤᱧ ᱚᱠᱚᱭ ᱤᱥᱥᱚᱨ ᱟᱢ ᱤᱧ ᱟᱵᱚ ᱡᱚᱛᱚ ᱠᱚᱵᱚᱱ ᱯᱟᱸᱡᱟᱣ ᱠᱟᱫᱮ, ᱩᱱᱤ ᱫᱚ ᱛᱤᱱᱟᱹᱜ ᱫᱤᱱ ᱨᱮᱱ ᱤᱥᱥᱚᱨ ᱠᱟᱱᱟᱭ, ᱥᱮ ᱛᱤᱱᱟᱹᱜ ᱫᱤᱱ ᱟᱵᱚ ᱛᱩᱞᱩᱡ ᱢᱚᱛᱞᱚᱵ ᱮ ᱫᱚᱦᱚᱭᱟ, ᱥᱮ ᱚᱠᱟ ᱯᱤᱲᱦᱤ ᱦᱟᱹᱵᱤᱡ ᱩᱱᱤ ᱟᱵᱚ ᱛᱩᱞᱩᱡ ᱢᱚᱛᱞᱚᱵ ᱮ ᱫᱚᱦᱚᱭᱟ᱾ ᱢᱤᱫᱴᱮᱡ ᱞᱤᱢᱤᱴ ᱴᱟᱭᱤᱢ ᱢᱮᱱᱟᱜᱼᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱᱟᱜ ᱡᱤᱱᱤᱥ ᱨᱮᱭᱟᱜ ᱦᱚᱸ ᱢᱤᱫᱴᱮᱱ ᱮᱠᱥᱯᱟᱭᱟᱨ ᱰᱮᱴ ᱛᱟᱦᱮᱱ ᱠᱟᱱᱟ, ᱞᱤᱢᱤᱴ ᱛᱟᱦᱮᱱ ᱠᱟᱱᱟ᱾ ᱟᱫᱚ ᱚᱱᱠᱟ ᱞᱮᱠᱟ ᱛᱤᱦᱤᱧ ᱤᱥᱥᱚᱨ ᱛᱤᱱᱟᱹᱜ ᱫᱤᱱ ᱦᱟᱹᱵᱤᱡ ᱟᱵᱚᱭ ᱫᱟᱭᱟ ᱟᱵᱚᱱ ᱠᱟᱱᱟ, ᱥᱮ ᱛᱤᱱᱟᱹᱜ ᱫᱤᱱ ᱨᱮᱱ ᱞᱟᱹᱜᱤᱫ ᱟᱵᱚᱨᱮᱱ ᱤᱥᱥᱚᱨ ᱠᱟᱱᱟᱭ ᱩᱱᱤ ᱫᱚ, ᱱᱚᱣᱟ ᱵᱟᱵᱚᱫ ᱛᱮ ᱛᱤᱦᱤᱧᱟᱜ ᱵᱷᱤᱰᱤᱭᱳ ᱨᱮ ᱤᱧ ᱯᱩᱥᱴᱟᱹᱣ ᱛᱮᱧ ᱞᱟᱹᱭ ᱵᱚᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ ᱱᱚᱣᱟ ᱵᱷᱤᱰᱤᱭᱳ ᱨᱮ᱾ ᱤᱧ ᱟᱨ ᱤᱧᱟᱹᱜ ᱴᱤᱢ ᱥᱮᱫ ᱠᱷᱚᱱ ᱡᱟᱭ ᱢᱟᱹᱥᱤ ᱠᱤ ᱡᱤᱥᱩ ᱢᱟᱨᱟᱝ᱾ ᱤᱥᱥᱚᱨᱟᱜ ᱜᱮ ᱥᱟᱨᱦᱟᱣ ᱦᱩᱭᱩᱜ ᱛᱟᱭ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱵᱟᱢ ᱥᱟᱵᱥᱠᱨᱟᱭᱤᱵ ᱠᱟᱜ ᱠᱷᱟᱡ, ᱤᱥᱥᱚᱨᱟᱜ ᱠᱟᱛᱷᱟ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱢᱮ ᱟᱨ ᱚᱱᱟ ᱵᱮᱞ ᱟᱭᱠᱚᱱ ᱵᱟᱴᱚᱱ ᱚᱞ ᱨᱮ ᱥᱤᱞᱮᱠᱴ ᱢᱮ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱛᱤᱱᱟᱹᱜ ᱫᱚ ᱵᱷᱤᱰᱤᱭᱳ ᱯᱮ ᱧᱮᱞᱮᱫ ᱠᱟᱱ, ᱛᱤᱱᱟᱹᱜ ᱫᱚᱯᱮ ᱥᱟᱵᱥᱠᱨᱟᱭᱤᱵ ᱠᱟᱜ, ᱟᱨ ᱛᱤᱱᱟᱹᱜ ᱫᱚ ᱯᱷᱳᱱ ᱠᱟᱛᱮ ᱟᱯᱮᱭᱟᱜ ᱧᱩᱛᱩᱢ ᱯᱮ ᱥᱮᱞᱮᱫ ᱠᱟᱜ ᱱᱚᱣᱟ ᱴᱤᱢ ᱨᱮ, ᱡᱚᱛᱚ ᱞᱟᱹᱜᱤᱫ ᱞᱮ ᱠᱚᱭ ᱡᱚᱝ ᱫᱟ᱾ ᱤᱥᱥᱚᱨ ᱵᱟᱵᱟ ᱫᱚ ᱟᱭᱟᱜ ᱫᱟᱭᱟ ᱞᱮᱠᱟ ᱟᱨ ᱟᱯᱮᱭᱟᱜ ᱡᱟᱹᱨᱩᱲ ᱞᱮᱠᱟ ᱡᱚᱛᱚᱣᱟᱜ ᱮ ᱮᱢᱟ ᱯᱮ, ᱟᱨ ᱟᱭᱟᱜ ᱢᱚᱦᱤᱢᱟ ᱟᱨ ᱥᱟᱨᱦᱟᱣ ᱟᱢ ᱟᱨ ᱟᱯᱮ ᱡᱚᱛᱚ ᱦᱚᱲ ᱜᱷᱟᱨᱚᱸᱡᱽ ᱠᱷᱚᱡ ᱡᱮᱢᱚᱱ ᱦᱩᱭᱩᱜ ᱛᱟᱭ ᱢᱟ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ ᱛᱤᱱᱟᱹᱜ ᱫᱤᱱ ᱨᱮᱱ ᱤᱥᱥᱚᱨ ᱠᱟᱱᱟᱭ, ᱛᱤᱱᱟᱹᱜ ᱫᱤᱱ ᱦᱟᱹᱵᱤᱡ ᱟᱵᱚᱭ ᱫᱟᱭᱟ ᱵᱚᱱᱟ, ᱥᱮ ᱟᱵᱚᱨᱮᱱ ᱤᱥᱥᱚᱨ ᱫᱚ ᱩᱱᱤ ᱫᱚ ᱛᱤᱱᱟᱹᱜ ᱫᱤᱱ ᱟᱵᱚ ᱛᱩᱞᱩᱡ ᱢᱚᱛᱞᱚᱵ ᱮ ᱫᱚᱦᱚᱭᱮᱫᱟ, ᱚᱠᱟ ᱯᱤᱲᱦᱤ ᱨᱮᱱ ᱦᱟᱹᱵᱤᱡ ᱠᱟᱱᱟᱭ, ᱱᱚᱣᱟ ᱵᱟᱵᱚᱛ ᱨᱮᱜᱮ ᱛᱮᱦᱮᱧᱤᱧ ᱞᱟᱹᱭ ᱵᱚᱱᱟ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱥᱟᱹᱨᱤ ᱤᱥᱥᱚᱨ ᱵᱚᱱ ᱯᱟᱸᱡᱟᱣ ᱠᱟᱫᱮᱭᱟ, ᱥᱟᱹᱨᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱫᱚ ᱵᱚᱱ ᱧᱮᱞ ᱠᱮᱭᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱡᱤᱱᱤᱥ ᱠᱚᱜᱮ ᱵᱚᱱ ᱦᱟᱛᱟᱣᱮᱫ ᱠᱟᱱ, ᱡᱚᱛᱚᱣᱟᱜ ᱨᱮᱭᱟᱜ ᱮᱠᱥᱯᱟᱭᱟᱨ ᱰᱮᱴ ᱛᱟᱦᱮᱱ ᱠᱟᱱᱟ᱾ ᱡᱟᱦᱟᱱᱟᱜ ᱫᱚ ᱚᱱᱟ ᱛᱤᱱᱟᱹᱜ ᱚᱠᱟ ᱰᱮᱴ ᱯᱮᱠᱤᱝᱚᱜ ᱠᱟᱱᱟ, ᱚᱠᱟ ᱰᱮᱴ ᱨᱮ ᱯᱮᱠᱤᱝᱚᱜ ᱠᱟᱱᱟ, ᱮᱱ ᱦᱤᱞᱳᱜ ᱠᱷᱚᱡ 2 ᱥᱟᱞ ᱦᱟᱹᱵᱤᱡ ᱵᱷᱮᱞᱤᱰᱤᱴᱤ ᱛᱟᱦᱮᱱ ᱠᱟᱱᱟ, ᱟᱫᱚᱢᱟᱜ ᱫᱚ 5 ᱥᱟᱞ ᱵᱷᱮᱞᱤᱰᱤᱴᱤ ᱛᱟᱦᱮᱱ ᱠᱟᱱᱟ᱾ ᱨᱟᱱ ᱠᱚᱵᱚᱱ ᱧᱮᱞ ᱠᱮᱭᱟ, ᱚᱱᱟ ᱫᱚ ᱚᱠᱟ ᱡᱚᱠᱷᱮᱡ ᱠᱷᱚᱡ ᱯᱮᱠᱚᱜ ᱠᱟᱱᱟ, ᱩᱱ ᱠᱷᱚᱡ 2 ᱵᱚᱪᱷᱚᱨ, ᱟᱫᱚᱢᱟᱜ ᱫᱚ 3 ᱵᱚᱪᱷᱚᱨ, ᱟᱫᱚᱢᱟᱜ ᱫᱚ 4 ᱵᱚᱪᱷᱚᱨ ᱪᱟᱞᱟᱜ ᱠᱟᱱᱟ᱾ ᱚᱱᱠᱟ ᱞᱮᱠᱟ ᱚᱱᱟ ᱨᱮᱭᱟᱜ ᱮᱠᱥᱯᱟᱭᱟᱨ ᱰᱮᱴ ᱛᱟᱦᱮᱱ ᱠᱟᱱᱟ, ᱟᱨ ᱚᱱᱟ ᱰᱮᱴ ᱛᱤᱭᱟᱹᱜ ᱞᱮᱱᱠᱷᱟᱡ ᱚᱱᱟ ᱫᱚ ᱮᱠᱥᱯᱟᱭᱟᱨᱚᱜ ᱠᱟᱱᱟ, ᱚᱱᱟ ᱨᱟᱱ ᱫᱚ ᱵᱟᱠᱚ ᱡᱚᱢᱟ ᱥᱮ ᱵᱟᱭ ᱠᱟᱹᱢᱤᱭᱟ, ᱡᱚᱢ ᱠᱟᱛᱮ ᱦᱚᱸ ᱚᱱᱟ ᱫᱚ ᱵᱟᱭ ᱠᱟᱹᱢᱤᱭᱟ, ᱜᱟᱞᱟᱛ ᱨᱤᱭᱮᱠᱥᱚᱱ ᱦᱩᱭᱩᱜᱼᱟ᱾ ᱟᱫᱚ ᱚᱱᱠᱟ ᱞᱮᱠᱟ ᱛᱤᱦᱤᱧ ᱪᱮᱫ ᱤᱥᱥᱚᱨ ᱟᱵᱚ ᱛᱤᱱᱟᱹᱜ ᱫᱤᱱ ᱚᱠᱟ ᱯᱤᱲᱦᱤ ᱦᱟᱹᱵᱤᱡ ᱮ ᱫᱟᱭᱟ ᱟᱵᱚᱱᱟ, ᱚᱱᱠᱟᱱᱟᱜ ᱢᱤᱫᱴᱮᱱ ᱡᱟᱦᱟᱱᱟᱜ ᱢᱮᱱᱟᱜᱼᱟ? ᱟᱫᱚ ᱤᱥᱥᱚᱨ ᱨᱮᱱ ᱢᱤᱫᱴᱮᱱ ᱵᱟᱪᱷᱟᱣ ᱜᱩᱛᱤ ᱫᱷᱚᱨᱚᱢ ᱦᱚᱲ ᱮ ᱜᱚᱦᱟᱭ ᱫᱟ, ᱚᱱᱟ ᱵᱚᱱ ᱯᱟᱲᱦᱟᱣᱟ᱾ ᱫᱷᱚᱨᱚᱢ ᱥᱟᱥᱛᱚᱨ ᱵᱟᱭᱵᱮᱞ ᱠᱷᱚᱱ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 90 ᱦᱟᱹᱴᱤᱧ ᱯᱟᱹᱦᱤᱞ ᱠᱟᱹᱞᱤ᱾ ᱚᱸᱰᱮ ᱱᱚᱝᱠᱟ ᱚᱞ ᱟᱠᱟᱱᱟ, ᱮ ᱯᱨᱚᱵᱷᱩ, ᱟᱞᱮᱭᱟᱜ ᱛᱷᱟᱢ ᱜᱟᱹᱰᱤ ᱴᱷᱟᱹᱭ ᱫᱚ ᱟᱢᱜᱮᱢ ᱛᱟᱦᱮᱸ ᱦᱮᱡ ᱟᱠᱟᱱ ᱛᱟᱞᱮᱭᱟ, ᱯᱤᱲᱦᱤ ᱪᱮᱛᱟᱱ ᱯᱤᱲᱦᱤ ᱜᱮ᱾ ᱟᱢᱮᱱ᱾ ᱱᱚᱸᱰᱮᱭ ᱢᱮᱱᱫᱟ, ᱮ ᱯᱨᱚᱵᱷᱩ, ᱨᱟᱡᱟ ᱫᱟᱣᱩᱫ ᱱᱚᱸᱰᱮᱭ ᱢᱮᱱᱫᱟ, ᱥᱮᱨᱮᱧ ᱟᱛᱮ ᱤᱥᱥᱚᱨᱮ ᱥᱟᱨᱦᱟᱣ ᱫᱮ ᱠᱟᱱᱟ, ᱮ ᱯᱨᱚᱵᱷᱩ, ᱟᱞᱮᱭᱟᱜ ᱛᱷᱟᱢ ᱜᱟᱹᱰᱤ ᱴᱷᱟᱹᱭ ᱫᱚ, ᱢᱮᱛᱟᱜ ᱢᱮ ᱵᱟᱧᱪᱟᱣ ᱨᱮᱭᱟᱜ ᱴᱷᱟᱹᱭ ᱫᱚ, ᱟᱞᱮ ᱩᱫᱽᱫᱷᱟᱨ ᱮᱢᱚᱜ ᱨᱮᱭᱟᱜ ᱴᱷᱟᱹᱭ ᱫᱚ ᱟᱢ ᱜᱮᱢ ᱛᱟᱦᱮᱸ ᱦᱮᱡ ᱠᱟᱱᱟ ᱯᱤᱲᱦᱤ ᱪᱮᱛᱟᱱ ᱯᱤᱲᱦᱤ᱾ ᱟᱫᱚ ᱱᱚᱣᱟ ᱠᱟᱹᱞᱤ ᱨᱮ ᱢᱤᱫᱴᱤᱡ ᱯᱩᱥᱴᱟᱹᱜ ᱠᱟᱱᱟ, ᱢᱤᱫᱴᱤᱡ ᱟᱹᱰᱤ ᱫᱟᱢ ᱟᱱᱟᱜ ᱠᱟᱛᱷᱟ ᱢᱮᱱᱟᱜᱼᱟ᱾ ᱚᱱᱟ ᱫᱚ ᱪᱮᱫ? ᱢᱮᱱᱫᱟᱭ ᱯᱤᱲᱦᱤ ᱪᱮᱛᱟᱱ ᱯᱤᱲᱦᱤ᱾ ᱟᱫᱚ ᱛᱤᱦᱤᱧ ᱱᱚᱣᱟ ᱯᱤᱲᱦᱤ ᱨᱮ ᱤᱥᱥᱚᱨ ᱵᱚᱱ ᱥᱟᱨᱦᱟᱣ ᱫᱮ ᱠᱟᱱᱟ, ᱱᱚᱣᱟ ᱯᱤᱲᱦᱤ ᱨᱮᱱ ᱢᱟᱭ ᱫᱟᱭᱟ ᱟᱞᱟᱝ ᱜᱮ, ᱱᱚᱣᱟ ᱯᱤᱲᱦᱤ ᱨᱮᱢᱟ ᱵᱟᱧᱪᱟᱣ ᱨᱮᱭᱟᱜ ᱴᱷᱟᱹᱭ ᱠᱟᱱ ᱜᱮᱭᱟ ᱟᱵᱚ ᱞᱟᱹᱜᱤᱫ, ᱢᱮᱱᱠᱷᱟᱱ ᱟᱵᱚ ᱵᱟᱫ ᱨᱮ ᱟᱵᱚᱨᱮᱱ ᱜᱤᱫᱟᱹᱨ ᱯᱤᱫᱟᱹᱨ ᱞᱟᱹᱜᱤᱫ ᱦᱚᱸ ᱵᱟᱧᱪᱟᱣ ᱨᱮᱭᱟᱜ ᱴᱷᱟᱹᱭ ᱠᱟᱱᱟᱭ, ᱟᱨ ᱚᱱᱟ ᱵᱟᱫ ᱨᱮᱦᱚᱸ ᱟᱨᱦᱚᱸ ᱩᱱᱠᱩ ᱨᱮᱱ ᱜᱤᱫᱟᱹᱨ ᱯᱤᱫᱟᱹᱨ ᱞᱟᱹᱜᱤᱫ ᱦᱚᱸ ᱵᱟᱧᱪᱟᱣ ᱴᱷᱟᱹᱭ ᱠᱟᱱ ᱜᱮᱭᱟᱭ, ᱟᱨ ᱩᱱᱠᱩ ᱨᱮᱱ ᱟᱨᱦᱚᱸ ᱜᱤᱫᱟᱹᱨ ᱯᱤᱫᱟᱹᱨ ᱞᱟᱹᱜᱤᱫ ᱦᱚᱸ ᱵᱟᱧᱪᱟᱣ ᱴᱷᱟᱹᱭ ᱠᱟᱱ ᱜᱮᱭᱟᱭ᱾ ᱟᱫᱚ ᱯᱤᱲᱦᱤ ᱪᱮᱛᱟᱱ ᱯᱤᱲᱦᱤ, ᱯᱤᱲᱦᱤ ᱵᱟᱭ ᱯᱤᱲᱦᱤ, ᱯᱤᱲᱦᱤ ᱵᱟᱭ ᱯᱤᱲᱦᱤ ᱞᱟᱹᱜᱤᱫ ᱵᱟᱧᱪᱟᱣ ᱨᱮᱱ ᱤᱥᱥᱚᱨ ᱠᱟᱱ ᱜᱮᱭᱟᱭ᱾ ᱟᱨ ᱢᱮᱱᱫᱟ, ᱩᱱᱤ ᱜᱮ ᱥᱤᱥᱤᱨ ᱡᱤᱣᱤ, ᱟᱨ ᱩᱱᱤ ᱜᱮ ᱟᱹᱭᱩᱨᱤᱡ ᱠᱟᱱᱟᱭ, ᱟᱨ ᱩᱱᱤ ᱜᱮ ᱜᱚᱲᱚᱭᱤᱡ ᱠᱟᱱᱟᱭ᱾ ᱟᱫᱚ ᱱᱚᱣᱟ ᱠᱟᱹᱞᱤ ᱠᱷᱚᱡ ᱱᱚᱣᱟ ᱠᱟᱛᱷᱟ ᱜᱮ ᱢᱤᱫᱴᱮᱡ ᱯᱩᱥᱴᱟᱹᱜ ᱠᱟᱱᱟ, ᱟᱹᱰᱤ ᱫᱟᱢᱟᱱᱟᱜ ᱠᱟᱛᱷᱟ ᱚᱞ ᱠᱟᱱᱟ, ᱥᱮ ᱟᱡᱨᱮᱱ ᱫᱷᱚᱨᱚᱢ ᱜᱩᱛᱤ ᱦᱚᱛᱮ ᱛᱮ ᱱᱚᱣᱟ ᱠᱟᱛᱷᱟ ᱛᱮᱦᱮᱧ ᱟᱵᱚ ᱞᱟᱹᱜᱤᱫ ᱮ ᱯᱩᱥᱴᱟᱹᱣ ᱫᱟ ᱡᱮ ᱠᱤ, ᱮ ᱯᱨᱚᱵᱷᱩ, ᱟᱢ ᱠᱟᱱ ᱜᱮᱭᱟᱢ ᱟᱞᱮᱨᱮᱱ ᱛᱷᱟᱢ ᱜᱟᱹᱰᱤ ᱴᱷᱟᱹᱭ ᱫᱚ ᱯᱤᱲᱦᱤ ᱪᱮᱛᱟᱱ ᱯᱤᱲᱦᱤ ᱜᱮ᱾ ᱱᱚᱣᱟ ᱠᱟᱛᱷᱟ ᱦᱚᱛᱮ ᱛᱮ ᱛᱮᱦᱮᱧ ᱟᱵᱚ ᱵᱚᱱ ᱥᱤᱠᱷᱟᱹᱣ ᱦᱚᱪᱚᱜ ᱠᱟᱱᱟ, ᱞᱟᱹᱭ ᱦᱚᱪᱚᱜ ᱠᱟᱱᱟ ᱵᱚᱱ, ᱟᱵᱚᱨᱮᱱ ᱱᱩᱭ ᱥᱤᱥᱤᱨᱡᱟᱹᱣ ᱤᱥᱚᱨ ᱫᱚ ᱯᱤᱲᱦᱤ ᱪᱮᱛᱟᱱ ᱯᱤᱲᱦᱤ, ᱟᱵᱚᱨᱮᱱ ᱜᱤᱫᱟᱹᱨ ᱯᱤᱫᱟᱹᱨ ᱞᱟᱹᱜᱤᱫ ᱦᱚᱸ, ᱩᱱᱠᱩ ᱟᱵᱚᱨᱮᱱ ᱯᱤᱲᱦᱤ ᱵᱟᱭ ᱯᱤᱲᱦᱤ ᱠᱚ ᱞᱟᱹᱜᱤᱫ ᱤᱥᱚᱨ ᱠᱟᱱᱟᱭ᱾ ᱚᱱᱟ ᱤᱭᱟᱹᱛᱮ ᱛᱮᱦᱮᱧ ᱟᱵᱚ ᱵᱚᱱ ᱞᱟᱹᱭ ᱦᱚᱪᱚᱜ ᱠᱟᱱᱟ, ᱟᱵᱚ ᱵᱚᱱ ᱯᱩᱥᱴᱟᱹᱣ ᱟᱨ ᱵᱚᱱ ᱠᱚᱱᱯᱷᱟᱨᱢᱚᱜ ᱢᱟ ᱡᱮ ᱠᱤ ᱚᱠᱚᱭ ᱤᱥᱚᱨ ᱛᱮᱦᱮᱧ ᱤᱧᱤᱧ ᱥᱟᱨᱦᱟᱣ, ᱚᱠᱚᱭ ᱤᱥᱚᱨ ᱤᱧᱤᱧ ᱥᱟᱨᱦᱟᱣ ᱟᱨᱤᱧ ᱥᱟᱵᱟᱥᱤᱭᱟᱭ ᱠᱟᱱ, ᱥᱮᱧ ᱜᱩᱱᱢᱟᱱᱟᱣ ᱰᱚᱵᱚᱜ ᱡᱚᱦᱟᱨᱟᱭ ᱠᱟᱱ, ᱩᱱᱤ ᱫᱚ ᱛᱮᱦᱮᱧ ᱤᱧ ᱢᱚᱛᱚᱡ ᱞᱟᱹᱜᱤᱫ, ᱤᱧ ᱩᱯᱚᱨ ᱛᱮᱜᱮ ᱫᱟᱭᱟᱜ ᱞᱟᱹᱜᱤᱫ ᱫᱚᱭ ᱵᱟᱝ ᱠᱟᱱᱟ᱾ ᱤᱧ ᱨᱮᱱ ᱜᱤᱫᱟᱹᱨ ᱯᱤᱫᱟᱹᱨ ᱠᱚᱦᱚᱸᱭ ᱫᱟᱭᱟ ᱟᱠᱚᱣᱟ, ᱤᱧ ᱨᱮᱱ ᱯᱤᱲᱦᱤ ᱯᱤᱲᱦᱤ ᱨᱮᱱ ᱠᱚᱭ ᱫᱟᱭᱟ ᱟᱠᱚᱣᱟ, ᱟᱨᱮ ᱟᱹᱭᱩᱨ ᱠᱚᱣᱟ, ᱟᱨ ᱡᱚᱛᱚ ᱢᱩᱥᱠᱤᱞ ᱠᱷᱚᱡ ᱟᱡ ᱮ ᱵᱟᱧᱪᱟᱣ ᱠᱚᱣᱟ᱾ ᱟᱫᱚ ᱛᱤᱦᱤᱧ ᱱᱚᱰᱮ ᱪᱮᱫ ᱦᱤᱡᱩᱜ ᱠᱟᱱᱟ? ᱤᱥᱚᱨ ᱟᱢᱮᱢ ᱜᱩᱱᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱟᱢᱟᱜ ᱡᱤᱭᱚᱱ ᱨᱮ ᱚᱠᱟ ᱢᱩᱥᱠᱤᱞ ᱦᱤᱡᱩᱜ, ᱚᱱᱟ ᱫᱚ ᱵᱟᱝ ᱦᱤᱡᱩᱜᱼᱟ᱾ ᱟᱢᱟᱜ ᱡᱤᱭᱚᱱ ᱨᱮ ᱚᱠᱟ ᱨᱩᱣᱟᱹ ᱦᱟᱹᱥᱩ ᱦᱤᱡᱩᱜ, ᱚᱱᱟ ᱫᱚ ᱵᱟᱝ ᱦᱤᱡᱩᱜᱼᱟ᱾ ᱟᱨ ᱟᱢᱟᱜ ᱡᱤᱭᱚᱱ ᱨᱮ ᱚᱠᱟ ᱯᱟᱨᱤᱥᱟᱱᱤ ᱦᱤᱡᱩᱜ, ᱫᱩᱠ ᱫᱟᱸᱫᱤ ᱠᱚ ᱦᱤᱡᱩᱜ, ᱚᱱᱟ ᱠᱚᱫᱚ ᱵᱟᱝ ᱦᱤᱡᱩᱜᱼᱟ᱾ ᱪᱮᱫᱟᱜ ᱛᱮ? ᱢᱚᱛᱞᱚᱵ ᱫᱚ ᱟᱢ ᱫᱚ ᱤᱥᱚᱨ ᱛᱩᱞᱩᱡ ᱮᱢ ᱫᱚᱦᱚᱭᱮᱫᱟ᱾ ᱟᱫᱚ ᱡᱮᱢᱚᱱ ᱵᱟᱹᱲᱤᱡ ᱦᱚᱨ ᱥᱮᱫ ᱮᱢ ᱛᱟᱲᱟᱢ ᱠᱷᱟᱡ, ᱧᱩᱛ ᱨᱮᱭᱟᱜ ᱦᱚᱨ ᱨᱮᱢ ᱛᱟᱲᱟᱢ ᱠᱷᱟᱡ, ᱜᱷᱟᱹᱴᱞᱩᱜ ᱦᱚᱨ ᱨᱮ, ᱚᱠᱟ ᱦᱚᱨ ᱵᱟᱠᱚ ᱵᱮᱱᱟᱣ ᱠᱟᱜᱼᱟ, ᱞᱟᱹᱴᱩ ᱞᱟᱹᱴᱩ ᱫᱷᱤᱨᱤ ᱢᱮᱱᱟᱜᱼᱟ, ᱞᱟᱹᱴᱩ ᱞᱟᱹᱴᱩ ᱜᱷᱟᱹᱰᱞᱩᱜ ᱢᱮᱱᱟᱜᱼᱟ, ᱟᱨ ᱚᱸᱰᱮ ᱡᱩᱫᱤ ᱟᱢ ᱥᱟᱭᱠᱮᱞ ᱛᱮᱢ ᱪᱟᱞᱟᱜ ᱠᱷᱟᱡ, ᱚᱱᱟ ᱥᱟᱭᱠᱮᱞ ᱫᱚᱢ ᱵᱷᱤᱸᱫᱟᱹᱲᱚᱜᱼᱟ᱾ ᱪᱮᱫᱟᱜ? ᱵᱟᱹᱲᱤᱡ ᱦᱚᱨ ᱛᱮᱢ ᱛᱟᱲᱟᱢ ᱮᱫᱟ, ᱟᱢ ᱫᱚ ᱵᱟᱹᱲᱤᱡ ᱦᱚᱨ ᱛᱮᱢ ᱪᱟᱞᱟᱣ ᱤᱫᱤᱭᱮᱫᱟ ᱥᱟᱭᱠᱮᱞ ᱫᱚ, ᱟᱨᱮᱢ ᱵᱷᱤᱸᱫᱟᱹᱲᱚᱜᱼᱟ, ᱟᱨ ᱚᱠᱟ ᱠᱚᱨᱮ ᱪᱚᱢ ᱵᱟᱡᱟᱜᱼᱟ᱾ ᱚᱱᱠᱟ ᱜᱮ ᱛᱮᱦᱮᱧ ᱡᱩᱫᱤ ᱵᱟᱹᱲᱤᱡᱟᱜ ᱥᱮᱫ ᱟᱢ ᱵᱟᱰᱟᱭ ᱠᱟᱛᱮ ᱵᱟᱹᱲᱤᱡ ᱮᱢ ᱨᱚᱲᱟ, ᱟᱢ ᱵᱟᱹᱲᱤᱡ ᱮᱢ ᱠᱟᱹᱢᱤᱭᱟ, ᱵᱟᱹᱲᱤᱡ ᱮᱢ ᱡᱚᱢ ᱧᱩᱭᱟ, ᱛᱚᱵᱮ ᱟᱢ ᱵᱟᱹᱲᱤᱡ ᱜᱮ ᱦᱩᱭᱩᱜ ᱛᱟᱢᱟ ᱡᱤᱭᱚᱱ ᱨᱮ᱾ ᱪᱟᱦᱮ ᱫᱚ ᱚᱱᱟ ᱦᱚᱲᱢᱚ ᱦᱟᱹᱴᱤᱧ ᱨᱮ ᱥᱤᱠᱟᱨᱚᱜ ᱮᱢ ᱦᱩᱭᱩᱜᱼᱟ, ᱟᱨ ᱟᱢᱟᱜ ᱜᱷᱟᱨᱚᱸᱡᱽ ᱨᱮᱦᱚᱸ ᱚᱱᱟ ᱚᱥᱚᱨ ᱫᱚ ᱯᱟᱲᱟᱜᱼᱟ᱾ ᱚᱱᱟ ᱤᱭᱟᱹᱛᱮ ᱛᱮᱦᱮᱧ ᱵᱟᱰᱟᱭ ᱠᱟᱛᱮ ᱠᱟᱹᱭ ᱜᱷᱟᱹᱴ ᱥᱮᱫ, ᱵᱟᱹᱲᱤᱡᱟᱜ ᱥᱮᱫ ᱵᱟᱝ ᱪᱟᱞᱟᱜ ᱦᱩᱭᱩᱜᱼᱟ᱾ ᱛᱮᱦᱮᱧᱟᱜ ᱱᱚᱣᱟ ᱯᱟᱴ ᱠᱷᱚᱱ ᱱᱚᱣᱟ ᱜᱮ ᱟᱵᱚ ᱥᱤᱠᱷᱟᱹᱣᱱᱟ ᱵᱚᱱ ᱧᱟᱢ ᱮᱫᱟ, ᱡᱮ ᱠᱤ ᱚᱠᱚᱭ ᱤᱥᱥᱚᱨ ᱛᱮᱦᱮᱧ ᱵᱚᱱ ᱜᱩᱱᱢᱟᱱᱟᱣ ᱰᱚᱵᱚᱜ ᱡᱚᱦᱟᱨᱟᱭ ᱠᱟᱱ, ᱩᱱᱤ ᱫᱚ ᱯᱤᱲᱦᱤ ᱵᱟᱭ ᱯᱤᱲᱦᱤ ᱨᱮᱱ, ᱯᱤᱲᱦᱤ ᱯᱤᱲᱦᱤ ᱨᱮᱱ ᱤᱥᱥᱚᱨ ᱠᱟᱱᱟᱭ᱾ ᱯᱤᱲᱦᱤ ᱯᱤᱲᱦᱤ ᱟᱵᱚ ᱵᱟᱧᱪᱟᱣ ᱫᱟᱲᱮᱭᱟᱵᱚᱱ ᱞᱟᱹᱜᱤᱫ ᱤᱥᱥᱚᱨ ᱠᱟᱱᱟᱭ᱾ ᱚᱱᱟ ᱤᱭᱟᱹᱛᱮ ᱛᱮᱦᱮᱧ ᱱᱚᱣᱟ ᱢᱟᱹᱥᱤ ᱡᱤᱭᱚᱱ ᱨᱮ ᱟᱹᱰᱤ ᱨᱟᱹᱥᱠᱟᱹᱜ ᱡᱟᱹᱨᱩᱲ ᱠᱟᱱᱟ, ᱟᱹᱰᱤ ᱜᱮ ᱠᱩᱥᱤᱜ ᱡᱟᱹᱨᱩᱲ ᱠᱟᱱᱟ᱾ ᱟᱨ ᱱᱚᱣᱟ ᱠᱚ ᱠᱟᱛᱷᱟ ᱟᱸᱡᱚᱢ ᱠᱟᱛᱮ ᱟᱨᱦᱚᱸ ᱡᱟᱢᱟᱲᱚᱜ ᱡᱟᱹᱨᱩᱲ ᱠᱟᱱᱟ, ᱡᱮ ᱠᱤ ᱟᱵᱚ ᱫᱚ ᱟᱵᱚᱨᱮᱱ ᱱᱩᱭ ᱤᱥᱥᱚᱨ ᱫᱚ ᱯᱤᱲᱦᱤ ᱯᱤᱲᱦᱤ ᱡᱩᱜᱟᱲ ᱟᱨ ᱡᱚᱛᱚᱱᱤᱡ ᱤᱥᱥᱚᱨ ᱠᱟᱱ ᱛᱟᱵᱚᱱᱟᱭ᱾ ᱚᱱᱟ ᱤᱭᱟᱹᱛᱮ ᱟᱹᱰᱤ ᱵᱚᱱ ᱨᱟᱹᱥᱠᱟᱹᱜ ᱢᱟ ᱟᱨ ᱟᱹᱰᱤ ᱵᱚᱱ ᱡᱟᱢᱟᱲᱚᱜ ᱢᱟ᱾ ᱪᱮᱫᱟᱜ ᱛᱮ ᱩᱱᱤ ᱵᱚᱱ ᱜᱩᱱᱢᱟᱱᱟᱣ ᱰᱚᱵᱚᱜ ᱡᱚᱦᱟᱨᱟᱭ ᱠᱟᱱᱟ ᱟᱨ ᱟᱵᱚᱣᱟᱜ ᱟᱸᱥ ᱫᱚ ᱩᱱᱤ ᱜᱮ ᱯᱩᱨᱟᱹᱣ ᱛᱟᱵᱚᱱᱟ᱾ ᱤᱥᱥᱚᱨᱟᱜ ᱜᱮ ᱥᱟᱨᱦᱟᱣ ᱟᱨ ᱢᱚᱦᱤᱢᱟ ᱟᱭᱟᱜ ᱠᱟᱛᱷᱟ ᱛᱮ ᱡᱮᱢᱚᱱ ᱦᱩᱭᱩᱜ ᱛᱟᱭ ᱢᱟ᱾ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧᱟᱜ ᱱᱚᱣᱟ ᱡᱤᱣᱤᱫ ᱠᱟᱛᱷᱟ ᱚᱠᱟ ᱵᱚᱱ ᱟᱸᱡᱚᱢ ᱠᱟᱫ, ᱫᱮᱞᱟ ᱱᱚᱣᱟ ᱞᱟᱹᱜᱤᱫ ᱵᱚᱱ ᱠᱚᱭ ᱡᱚᱝᱟ, ᱡᱮᱢᱚᱱ ᱤᱥᱚᱨ ᱫᱚ ᱫᱤᱞ ᱟᱨ ᱫᱟᱲᱮ ᱮᱢᱟ ᱵᱚᱱ, ᱟᱨ ᱱᱚᱝᱠᱟᱱᱟᱜ ᱜᱮ ᱟᱨᱦᱚᱸ ᱟᱸᱥ ᱨᱮ ᱡᱟᱢᱟᱲ ᱠᱟᱛᱮ ᱵᱚᱱ ᱛᱟᱦᱮᱱ᱾ ᱫᱟᱭᱟ ᱢᱟᱭᱟ ᱛᱮ ᱯᱮᱨᱮᱡ ᱠᱟᱱ ᱚᱛ ᱥᱮᱨᱢᱟ ᱨᱮᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ, ᱥᱟᱨᱦᱟᱣ ᱮᱢᱮ ᱠᱟᱱᱟᱞᱮ᱾ ᱟᱢ ᱫᱚ ᱟᱞᱮ ᱨᱮᱱ ᱤᱥᱚᱨ ᱠᱟᱱᱟᱢ, ᱯᱤᱲᱦᱤ ᱠᱷᱚᱡ ᱯᱤᱲᱦᱤ ᱨᱮᱱ ᱤᱥᱚᱨ ᱠᱟᱱᱟᱢ, ᱟᱨ ᱵᱟᱝ ᱵᱟᱹᱜᱤ ᱤᱥᱚᱨ ᱠᱟᱱᱟᱢ᱾ ᱟᱞᱮ ᱛᱤᱥ ᱜᱮ ᱵᱟᱢ ᱵᱟᱹᱜᱤ ᱞᱮᱭᱟ, ᱟᱨ ᱛᱤᱥ ᱜᱮ ᱵᱟᱢ ᱟᱲᱟᱜ ᱜᱤᱰᱤ ᱠᱟᱞᱮᱭᱟ, ᱟᱨ ᱟᱢᱟᱜ ᱫᱟᱭᱟ ᱫᱚ ᱡᱟᱭᱡᱩᱜᱽ ᱛᱟᱦᱮᱱᱟ ᱟᱞᱮ ᱞᱟᱹᱜᱤᱫ᱾ ᱟᱞᱮ ᱵᱟᱫᱽ ᱨᱮ ᱟᱞᱮ ᱨᱮᱱ ᱜᱤᱫᱟᱹᱨ ᱯᱤᱫᱟᱹᱨ ᱠᱚ ᱞᱟᱹᱜᱤᱫ ᱦᱚᱸ, ᱟᱞᱮ ᱨᱮᱱ ᱯᱤᱲᱦᱤ ᱯᱤᱲᱦᱤ ᱠᱚ ᱞᱟᱹᱜᱤᱫ ᱟᱢᱟᱜ ᱫᱟᱭᱟ ᱫᱚ ᱱᱚᱝᱠᱟ ᱜᱮ ᱛᱟᱦᱮᱱᱟ᱾ ᱟᱨ ᱤᱥᱚᱨ ᱵᱟᱵᱟ, ᱟᱢ ᱜᱮ ᱫᱟᱭᱟ ᱟᱞᱮ ᱢᱮ᱾ ᱟᱞᱮ ᱫᱚ ᱱᱤᱡᱚᱨ ᱡᱤᱭᱚᱱ ᱠᱟᱱ ᱛᱟᱞᱮᱭᱟ, ᱠᱚᱭ ᱡᱚᱝ ᱟᱨ ᱟᱢᱟᱜ ᱠᱟᱛᱷᱟ ᱠᱚ ᱟᱸᱡᱚᱢ ᱟᱨ ᱵᱩᱡᱷᱟᱹᱣ ᱵᱟᱞᱮ ᱵᱟᱰᱟᱭᱟ᱾ ᱱᱤᱡᱚᱨ ᱜᱮᱭᱟᱞᱮ, ᱟᱢ ᱴᱷᱮᱱ ᱞᱮ ᱡᱤᱢᱟᱹᱜ ᱠᱟᱱᱟ᱾ ᱡᱚᱛᱚ ᱠᱟᱹᱭ ᱜᱷᱟᱹᱴ ᱠᱷᱚᱡ ᱵᱟᱧᱪᱟᱣ ᱞᱮᱢ ᱟᱨ ᱠᱟᱛᱷᱟ ᱠᱚ ᱰᱷᱮᱨ ᱵᱟᱰᱟᱭ ᱨᱮᱭᱟᱜ ᱟᱨ ᱚᱱᱟ ᱞᱮᱠᱟ ᱪᱟᱞᱟᱜ ᱨᱮᱭᱟᱜ ᱫᱟᱲᱮ ᱟᱨ ᱵᱷᱚᱨ ᱠᱚ ᱮᱢᱟᱣ ᱞᱮᱢ᱾ ᱟᱞᱮᱭᱟᱜ ᱫᱤᱥᱚᱢ ᱟᱨ ᱨᱟᱡᱽ ᱟᱢ ᱴᱷᱮᱱ ᱞᱮ ᱡᱤᱢᱟᱹᱭᱮᱫᱟ, ᱡᱮᱢᱚᱱ ᱢᱤᱢᱤᱫ ᱵᱚᱭᱦᱟ ᱢᱤᱥᱨᱟ ᱠᱚ ᱟᱢ ᱠᱚ ᱜᱩᱱ ᱢᱟᱱᱟᱣ ᱰᱚᱵᱚᱜ ᱡᱚᱦᱟᱨᱟᱢ᱾ ᱚᱱᱠᱟᱱ ᱢᱟᱨᱥᱟᱞᱟᱱ ᱜᱤᱫᱽᱨᱟᱹ ᱦᱩᱭ ᱦᱚᱪᱚ ᱞᱮᱢ, ᱡᱮᱢᱚᱱ ᱟᱞᱮᱭᱟᱜ ᱢᱟᱨᱥᱟᱞ ᱧᱮᱞᱛᱮ ᱡᱚᱛᱚ ᱠᱚ ᱟᱢ ᱠᱚ ᱥᱟᱨᱦᱟᱣ ᱢᱮ ᱟᱨ ᱟᱢ ᱠᱚ ᱢᱟᱱᱚᱛ ᱢᱮ᱾ ᱱᱚᱣᱟ ᱦᱩᱰᱤᱧ ᱠᱚᱭ ᱡᱚᱝ ᱟᱸᱡᱚᱢ ᱠᱟᱛᱟ ᱞᱮᱢ, ᱠᱚᱭ ᱠᱮᱫ ᱢᱮᱭᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱮᱫᱟ ᱡᱮ ᱠᱤ ᱟᱵᱚᱨᱮᱱ ᱤᱥᱚᱨ ᱫᱚ, ᱟᱵᱚᱨᱮᱱ ᱥᱤᱥᱤᱨᱡᱟᱹᱣ ᱤᱥᱚᱨ ᱫᱚ ᱮᱠᱮᱱ ᱢᱤᱫ ᱯᱤᱲᱦᱤ ᱨᱮᱱ ᱤᱥᱚᱨ ᱫᱚᱭ ᱵᱟᱝ ᱠᱟᱱᱟ, ᱯᱤᱲᱦᱤ ᱵᱟᱭ ᱯᱤᱲᱦᱤ, ᱯᱤᱲᱦᱤ ᱨᱮᱱ ᱤᱥᱚᱨ ᱠᱟᱱᱟᱭ᱾ ᱡᱚᱛᱚ ᱯᱤᱲᱦᱤ ᱨᱮᱱ ᱠᱚ ᱡᱚᱜᱟᱲ ᱡᱚᱛᱚᱱᱤᱡ ᱤᱥᱚᱨ ᱠᱟᱱᱟᱭ᱾ ᱦᱤᱡᱩᱜ ᱟᱵᱚ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱤᱥᱚᱨᱟᱜ ᱠᱟᱛᱷᱟ ᱠᱚ ᱟᱨᱦᱚᱸ ᱱᱚᱝᱠᱟ ᱜᱮ ᱟᱢ ᱧᱟᱢ ᱥᱟᱱᱟᱭᱮᱫ ᱢᱮ ᱠᱷᱟᱡ, ᱥᱮ ᱫᱤᱱᱟᱹᱢ ᱤᱥᱚᱨᱟᱜ ᱠᱟᱛᱷᱟ ᱠᱚ ᱟᱢᱮᱢ ᱟᱸᱡᱚᱢ ᱠᱷᱟᱡ, ᱱᱚᱝᱠᱟ ᱟᱢᱟᱜ ᱦᱩᱫᱤᱥ ᱨᱮ ᱦᱤᱡᱩᱜ ᱠᱟᱱ ᱠᱷᱟᱡ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱟ ᱥᱟᱵᱥᱠᱨᱟᱭᱤᱵ ᱠᱟᱜ ᱢᱮ ᱟᱨ ᱵᱮᱞ ᱟᱭᱠᱚᱱ ᱵᱟᱴᱚᱱ ᱚᱞ ᱨᱮ ᱥᱮᱞᱮᱠᱴ ᱠᱟᱜ ᱢᱮ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱟᱨ ᱟᱢ ᱦᱚᱸ ᱤᱥᱚᱨ ᱛᱩᱞᱩᱡ ᱡᱟᱢᱟᱲ ᱠᱟᱛᱮ ᱟᱢᱟᱜ ᱡᱤᱭᱚᱱ ᱨᱮ ᱢᱤᱫᱴᱮᱡ ᱜᱩᱦᱟᱞᱟᱹᱭ ᱨᱮᱭᱟᱜ ᱟᱹᱛ ᱟᱨ ᱚᱠᱛᱮ ᱤᱥᱚᱨ ᱫᱚᱭ ᱟᱹᱜᱩᱭ ᱟᱨ ᱟᱢᱟᱜ ᱜᱩᱦᱟ ᱦᱚᱛᱮᱛᱮ ᱟᱭᱢᱟ ᱦᱚᱲ ᱵᱟᱧᱪᱟᱣ ᱠᱚ ᱧᱟᱢ ᱟᱨ ᱤᱥᱚᱨᱟᱜ ᱨᱟᱡᱽ ᱨᱮ, ᱥᱮᱨᱢᱟ ᱨᱟᱡᱽ ᱨᱮ ᱢᱚᱦᱤᱢᱟ ᱦᱩᱭᱩᱜ᱾ ᱛᱚᱵᱮ ᱵᱷᱤᱰᱤᱭᱳ ᱫᱚ ᱱᱚᱰᱮ ᱜᱤᱧ ᱪᱟᱵᱟᱭᱮᱫ ᱛᱟᱵᱚᱱᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ ᱟᱨ ᱤᱥᱚᱨᱟᱜ ᱠᱟᱛᱷᱟ ᱨᱮᱭᱟᱜ ᱵᱚᱱ ᱜᱟᱞᱢᱟᱨᱟᱜᱼᱟ ᱡᱮ ᱠᱤ ᱤᱥᱚᱨᱟᱜ ᱯᱚᱱᱛᱷᱟ ᱫᱚ ᱟᱵᱚ ᱞᱟᱹᱜᱤᱫ ᱪᱮᱫ ᱠᱟᱱᱟ᱾ ᱢᱟ ᱤᱧ ᱟᱨ ᱤᱧᱟᱹᱜ ᱴᱤᱢ ᱥᱮᱫ ᱠᱷᱚᱡ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱤᱦᱤᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾